আদিবাসী কুর্মী সমাজের আন্দোলন। সেই আন্দোলনে পুরুলিয়ার কোটশিলা স্টেশন, যেটা একেবারে রণক্ষেত্রের চেহারা নেয়, সেই ছবি আপনাদের সামনে রাখবো। পুলিশ বাধা দিতে গেলে সেখানে তুলকালাম বাধে। একের ᱡᱚᱦᱟᱨ ᱜᱮ ᱜᱟᱛᱮ ᱠᱚ, ᱟᱨ ᱢᱤᱫᱴᱮᱱ ᱱᱟᱣᱟ ᱠᱷᱚᱵᱚᱨ ᱟᱛᱮ ᱟᱯᱮ ᱥᱟᱢᱟᱝ ᱨᱤᱧ ᱦᱮᱡ ᱟᱠᱟᱱ ᱛᱟᱵᱚᱱᱟ᱾ ᱛᱚ ᱜᱟᱛᱮ ᱠᱚ, ᱟᱵᱚ ᱵᱚᱱ ᱵᱟᱲᱟᱭᱟ ᱡᱟᱦᱟᱸ ᱫᱚ ᱱᱟᱜ 20 ᱥᱮᱯᱴᱮᱢᱵᱚᱨ ᱨᱮ ᱠᱩᱲᱢᱤ ᱥᱚᱢᱟᱡᱽ ᱨᱮᱱᱟᱜ ᱨᱮᱞ ᱨᱳᱠᱳ ᱟᱱᱫᱳᱞᱚᱱ ᱛᱟᱦᱮᱸ ᱞᱮᱱ ᱛᱟᱠᱚᱣᱟ, ᱡᱟᱦᱟᱸ ᱫᱚ ᱱᱟᱜ ᱯᱟᱨᱚᱢᱮᱱᱟ ᱦᱚᱞᱟ 20 ᱥᱮᱯᱴᱮᱢᱵᱚᱨ, ᱛᱮᱦᱮᱧ ᱫᱚ ᱱᱟᱜ ᱠᱟᱱᱟ 21 ᱥᱮᱯᱴᱮᱢᱵᱚᱨ᱾ ᱛᱚ ᱜᱟᱛᱮ ᱠᱚ, ᱜᱚᱴᱟ ᱫᱩᱱᱤᱭᱟᱹ ᱵᱚᱱ ᱧᱮᱞ ᱠᱮᱫ ᱜᱮᱭᱟ ᱱᱤᱭᱩᱡᱽ ᱨᱮ, ᱟᱹᱰᱤ ᱟᱭᱢᱟ ᱟᱭᱢᱟ ᱠᱩᱲᱢᱤ ᱠᱚ ᱡᱟᱣᱨᱟ ᱠᱟᱛᱮ ᱯᱩᱨᱟᱹ ᱵᱟᱥ, ᱴᱨᱮᱱ ᱯᱩᱨᱟᱹ ᱠᱚ ᱮᱥᱮᱫ ᱞᱮᱫᱟ᱾ ᱱᱚᱣᱟ ᱠᱷᱟᱹᱛᱤᱨ ᱛᱮ ᱟᱹᱰᱤ ᱟᱭᱢᱟ ᱚᱥᱩᱵᱤᱫᱷᱟ ᱦᱩᱭᱱᱟ ᱡᱚᱛᱚ ᱦᱚᱲ ᱠᱚᱣᱟᱜ ᱜᱮ᱾ ᱛᱚ ᱟᱨᱚ ᱚᱥᱩᱵᱤᱫᱷᱟ ᱛᱚ ᱦᱩᱭᱮᱱ ᱜᱮᱭᱟ, ᱥᱟᱶᱛᱮ ᱵᱚᱱ ᱧᱮᱞ ᱮᱫᱟ ᱟᱹᱰᱤ ᱟᱭᱢᱟ ᱡᱟᱭᱜᱟ ᱨᱮ ᱡᱷᱚᱜᱽᱲᱟ ᱞᱟᱲᱦᱟᱭ ᱦᱩᱭᱱᱟ, ᱟᱹᱰᱤ ᱦᱚᱲᱟᱜ ᱵᱚᱦᱚᱜ ᱵᱷᱩᱜ ᱮᱱᱟ, ᱚᱠᱚᱭᱟᱜ ᱡᱟᱸᱜᱟ ᱨᱟᱹᱯᱩᱫ ᱮᱱᱟ, ᱟᱭᱢᱟ ᱨᱚᱠᱚᱢ ᱜᱷᱚᱴᱚᱱᱟ ᱦᱩᱭᱱᱟ᱾ ᱛᱚ ᱱᱚᱝᱠᱟ ᱜᱮ ᱟᱞᱮ ᱥᱩᱨ ᱨᱮᱦᱚᱸ ᱢᱤᱫᱴᱟᱝ ᱠᱳᱴᱥᱤᱞᱟ ᱥᱴᱮᱥᱚᱱ ᱢᱮᱱᱟᱜᱼᱟ᱾ ᱛᱚ ᱚᱸᱰᱮ ᱜᱮ ᱱᱟᱦᱟᱜ ᱠᱩᱲᱵᱤ ᱠᱚᱠᱚ ᱡᱟᱣᱨᱟ ᱞᱮᱱᱟ, ᱡᱟᱦᱟᱸ ᱫᱚ ᱱᱟᱦᱟᱜ ᱨᱮᱞ ᱨᱳᱠᱳ ᱟᱱᱫᱳᱞᱚᱱ ᱢᱮᱱᱛᱮ᱾ ᱛᱚ ᱚᱸᱰᱮ ᱱᱟᱦᱟᱜ ᱟᱞᱮᱨᱮᱱ ᱯᱩᱞᱤᱥ ᱯᱨᱚᱥᱟᱥᱚᱱ, ᱟᱞᱮᱭᱟᱜ ᱛᱷᱟᱱᱟ ᱨᱮᱱ ᱯᱩᱞᱤᱥ ᱯᱨᱚᱥᱟᱥᱚᱱ ᱩᱱᱠᱩ ᱪᱮᱫ ᱠᱚᱠᱚ ᱵᱩᱡᱷᱟᱹᱣᱮᱫ ᱠᱚ ᱛᱟᱦᱮᱱᱟ, ᱛᱷᱟᱱᱟ ᱯᱩᱞᱤᱥ ᱯᱨᱚᱥᱟᱥᱚᱱ ᱥᱟᱶᱛᱮ ᱠᱚ ᱛᱟᱦᱮᱸ ᱠᱟᱱᱟ ᱠᱮᱱᱫᱨᱚ ᱯᱩᱞᱤᱥ ᱠᱚᱦᱚᱸ, ᱪᱮᱫ ᱠᱚᱠᱚ ᱵᱩᱡᱷᱟᱹᱣᱮᱫ ᱠᱚ ᱛᱟᱦᱮᱱᱟ, ᱵᱩᱡᱷᱟ ᱵᱩᱡᱷᱤ ᱠᱟᱛᱮ ᱜᱮ ᱩᱱᱠᱩ ᱵᱷᱤᱛᱨᱤ ᱨᱮ ᱮᱠᱫᱚᱢ ᱨᱚᱱᱚᱠᱷᱮᱛᱨᱚ ᱪᱟᱹᱞᱩᱭᱮᱱᱟ ᱜᱟᱛᱮ ᱠᱚ, ᱮᱠᱫᱚᱢ ᱟᱹᱰᱤ ᱟᱭᱢᱟ ᱢᱟᱨᱟᱝ ᱨᱚᱱᱚᱠᱷᱮᱛᱨᱚ ᱪᱟᱹᱞᱩᱭᱮᱱᱟ, ᱡᱟᱦᱟᱸ ᱫᱚ ᱱᱟᱦᱟᱜ ᱯᱩᱞᱤᱥ ᱦᱚᱸ ᱞᱟᱴᱷᱤ ᱪᱟᱨᱡᱽ ᱠᱚ ᱮᱦᱚᱵ ᱠᱮᱫᱟ᱾ ᱟᱨ ᱩᱱᱠᱩ ᱦᱚᱸ ᱱᱟᱦᱟᱜ ᱡᱟᱦᱟᱸᱭ ᱠᱩᱲᱵᱤ ᱠᱚ, ᱩᱱᱠᱩ ᱦᱚᱸ ᱱᱟᱦᱟᱜ ᱯᱩᱨᱟᱹ ᱫᱷᱤᱨᱤ ᱥᱟᱵ ᱥᱟᱵ ᱛᱮ, ᱤᱴᱟᱹ ᱥᱟᱵ ᱥᱟᱵ ᱛᱮ ᱪᱟᱯᱟᱫ ᱟᱨ ᱞᱮᱜᱫᱟ ᱠᱚ ᱫᱷᱩᱨᱟᱹᱣ ᱮᱱᱟ, ᱡᱟᱦᱟᱸᱭ ᱫᱚ ᱯᱩᱞᱤᱥ ᱠᱚ᱾ ᱞᱟᱥᱴᱮ ᱨᱮ ᱯᱩᱞᱤᱥ ᱠᱚᱜᱮ ᱫᱟᱹᱲ ᱦᱩᱭᱮᱱ ᱛᱟᱠᱚᱣᱟ, ᱢᱤᱫᱴᱟᱝ ᱵᱟᱨᱭᱟ ᱯᱩᱞᱤᱥ ᱠᱚᱦᱚᱸ ᱠᱚ ᱜᱷᱟᱭᱮᱞ ᱦᱚᱪᱚ ᱟᱠᱟᱱᱟ᱾ ᱛᱚ ᱚᱱᱟ ᱦᱚᱸᱧ ᱧᱮᱞ ᱦᱚᱪᱚᱭᱮᱫ ᱯᱮ ᱛᱟᱵᱚᱱᱟ ᱦᱟᱸᱜ᱾ ᱛᱚ ᱜᱟᱛᱮ ᱠᱚ, ᱱᱚᱜᱼᱚ ᱱᱚᱝᱠᱟ ᱢᱳᱥᱚᱢ ᱵᱮᱱᱟᱣ ᱮᱱᱟ, ᱡᱟᱦᱟᱸ ᱫᱚ ᱱᱟᱦᱟᱜ ᱟᱞᱮᱭᱟᱜ ᱥᱩᱨ ᱠᱳᱴᱥᱤᱞᱟ ᱨᱮᱞᱣᱮ ᱥᱴᱮᱥᱚᱱ ᱨᱮ ᱡᱟᱦᱟᱸ ᱜᱷᱚᱴᱚᱱᱟ ᱦᱩᱭ ᱞᱮᱱᱟ, ᱚᱱᱟᱧ ᱩᱫᱩᱜ ᱟᱯᱮ ᱠᱟᱱ ᱛᱟᱵᱚᱱᱟ, ᱡᱟᱦᱟᱸ ᱫᱚ ᱱᱟᱦᱟᱜ ᱦᱚᱞᱟ᱾ ᱛᱚ ᱟᱹᱰᱤ ᱫᱩᱠ ᱵᱩᱡᱷᱟᱹᱣ ᱮᱱᱟ ᱦᱟᱸᱜ, ᱯᱩᱞᱤᱥ ᱠᱚᱦᱚᱸ ᱵᱟᱨᱭᱟ ᱯᱮᱭᱟ ᱠᱚ ᱪᱟᱯᱟᱫ ᱠᱟᱛᱮ ᱠᱚ ᱜᱷᱟᱣᱟᱭ ᱟᱠᱟᱫ ᱠᱚᱣᱟ, ᱚᱱᱟ ᱠᱚᱧ ᱧᱮᱞ ᱦᱚᱪᱚᱭᱮᱫ ᱯᱮ ᱛᱟᱵᱚᱱᱟ ᱦᱟᱸᱜ, ᱫᱮᱞᱟ ᱵᱚᱱ᱾ ᱛᱚ ᱠᱟᱹᱴᱤᱡ ᱧᱮᱞ ᱛᱟᱵᱚᱱ ᱯᱮ ᱫᱷᱮᱭᱟᱱ᱾ আদিবাসী কুর্মী সমাজের আন্দোলন, সেই আন্দোলনে পুরুলিয়ার কোটশিলা স্টেশন, যেটা একেবারে রণক্ষেত্রের চেহারা নেয়, সেই ছবি আপনাদের সামনে রাখবো। পুলিশ বাধা দিতে গেলে সেখানে তুলকালাম বাধে। একের পর এক পুলিশকে লক্ষ্য করে ইট ছুড়তে থাকে আন্দোলনকারীরা এবং সেই পরিস্থিতি সামাল দিতে পুলিশকে লাঠিচার্জ করতে হয়, কাঁদানে হয়। এসটি তালিকাভুক্ত করা সহ একাধিক দাবি, সেই দাবিতেই কুড়মি সমাজের আন্দোলন, যে আন্দোলনকে কেন্দ্র করে একেবারে রণক্ষেত্রের চেহারা নেয় পুরুলিয়ার কোটশিলা স্টেশন। পালাও, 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 পালাও। পালাও, সামনে থেকে পালাও, সামনে থেকে পালাও। একদিকে কুর্মীরা তারা ইট ছুড়তে থাকে পুলিশকে লক্ষ্য করে, একেবারে মুহুর্মুহু ইট ছুড়তে থাকে এবং অন্যদিকে পুলিশ এই পরিস্থিতি সামাল দিতে সেখানে লাঠি চার্জ করে, কাঁদানে গ্যাসের শেল ফাটায়। ᱩᱱᱠᱩᱣᱟᱜ ᱠᱟᱹᱢᱤ ᱨᱮᱱᱟᱜ ᱵᱟᱝ ᱛᱟᱦᱮᱸ ᱞᱮᱱ ᱛᱟᱠᱚ, ᱚᱱᱟ ᱠᱚᱦᱚᱸ ᱠᱚ ᱠᱟᱹᱢᱤ ᱠᱟᱫᱟ᱾ ᱛᱚ ᱜᱟᱛᱮ ᱠᱚ, ᱱᱩᱠᱩ ᱠᱳᱱᱳ ᱚᱱᱟᱨᱮ ᱦᱚᱠ ᱚᱫᱷᱤᱠᱟᱨ ᱵᱟᱹᱱᱩᱜ ᱛᱟᱠᱚᱣᱟ, ᱮᱱᱦᱚᱸ ᱱᱩᱠᱩ ᱩᱱᱟᱹᱜ ᱠᱚ ᱡᱳᱨ ᱡᱩᱞᱩᱢ ᱮᱫᱟ᱾ ᱢᱮᱱᱠᱷᱟᱱ ᱟᱵᱚ ᱫᱚ ᱪᱮᱫᱟᱜ ᱵᱚᱱ ᱡᱟᱹᱯᱤᱫ ᱠᱟᱫᱟ? ᱟᱵᱚ ᱫᱚ ᱟᱵᱚᱣᱟᱜ ᱡᱤᱱᱤᱥ ᱠᱟᱱᱟ, ᱟᱵᱚ ᱫᱚ ᱢᱮᱱ ᱞᱮᱠᱷᱟᱱ ᱜᱮ, ᱢᱤᱫ ᱠᱟᱛᱮ ᱢᱮᱱ ᱞᱮᱠᱷᱟᱱ ᱜᱮ ᱟᱵᱚ ᱫᱚᱵᱚᱱ ᱧᱟᱢᱟ᱾ ᱢᱮᱱᱠᱷᱟᱱ ᱮᱱᱦᱚᱸ ᱪᱮᱫᱟᱜ ᱟᱵᱚ ᱫᱚ ᱵᱟᱵᱚᱱ ᱢᱟᱲᱟᱝᱚᱜ ᱠᱟᱱᱟ, ᱵᱟᱵᱚᱱ ᱞᱟᱦᱟᱜ ᱠᱟᱱᱟ? ᱛᱚ ᱟᱵᱚ ᱦᱚᱸ ᱱᱚᱝᱠᱟ ᱵᱚᱱ ᱢᱤᱫᱚᱜ ᱢᱟ ᱟᱨ ᱫᱮᱞᱟ ᱵᱚᱱ ᱟᱵᱚᱣᱟᱜ ᱦᱚᱠ ᱟᱹᱭᱫᱟᱹᱨᱤ ᱵᱚᱱ ᱦᱟᱛᱟᱣ ᱢᱟ᱾ ᱛᱚ ᱧᱮᱞ ᱠᱮᱫ ᱛᱟᱵᱚᱱᱟᱯᱮ ᱱᱚᱸᱰᱮᱱᱟᱜ ᱜᱷᱚᱴᱚᱱᱟ ᱟᱨ ᱚᱵᱚᱥᱛᱷᱟ ᱫᱚ ᱪᱮᱫ ᱞᱮᱠᱟ ᱟᱠᱟᱱᱟ᱾ ᱛᱚ ᱚᱠᱚᱭ ᱠᱚᱣᱟᱜ ᱢᱚᱱ ᱨᱮ ᱪᱮᱫ ᱦᱟᱸᱜ ᱫᱮᱠᱷᱟᱭ ᱮᱢᱟ ᱦᱟᱛᱟᱯᱮ ᱠᱟᱱ ᱛᱟᱵᱚᱱᱟ ᱥᱮ ᱪᱮᱫ ᱨᱟᱭ ᱢᱮᱱᱟᱜ ᱛᱟᱵᱚᱱᱟ ᱟᱯᱮ ᱠᱚᱣᱟᱜ ᱢᱚᱱ ᱨᱮ, ᱚᱱᱟ ᱠᱚ ᱵᱟᱲᱟᱭ ᱦᱚᱪᱚᱧ ᱛᱟᱵᱚᱱ ᱯᱮ ᱱᱩᱠᱩ ᱠᱩᱲᱵᱤ ᱵᱟᱨᱮᱛᱮ᱾ ᱛᱚ ᱢᱩᱪᱟᱹᱫ ᱨᱮ ᱡᱚᱛᱚ ᱠᱚᱜᱮ ᱱᱟᱦᱟᱜ ᱵᱤᱫᱟᱭ ᱡᱚᱦᱟᱨ, ᱥᱟᱶ ᱦᱤᱞᱟᱹ ᱢᱟᱨᱟᱝ ᱵᱩᱨᱩ᱾